ᱢᱟᱨᱟᱝ ᱵᱩᱨᱩ ᱯᱟᱛᱟ, ᱯᱟᱛᱟ ᱴᱟᱺᱰᱤ ᱨᱮ᱾ ᱱᱩᱢᱤᱱᱤ ᱢᱟᱨᱟᱝ ᱵᱩᱨᱩ ᱯᱟᱛᱟ, ᱯᱟᱛᱟ ᱴᱟᱺᱰᱤ ᱨᱮ᱾ ᱫᱩᱞᱟᱹᱲ ᱜᱟᱛᱮ ᱞᱤᱧ ᱟᱯᱟᱫ ᱟᱠᱟᱱᱟ, ᱧᱟᱯᱟᱢ ᱠᱟᱞᱤᱧ ᱯᱮ᱾ ᱫᱩᱞᱟᱹᱲ ᱜᱟᱛᱮ ᱞᱤᱧ ᱟᱯᱟᱫ ᱟᱠᱟᱱᱟ, ᱧᱟᱯᱟᱢ ᱠᱟᱞᱤᱧ ᱯᱮ᱾ ᱞᱟᱦᱟ ᱨᱮᱞᱟᱝ ᱮᱱᱮᱡ ᱡᱤᱨᱟᱹ ᱰᱟᱹᱨ ᱛᱤ ᱛᱤ ᱞᱟᱝ ᱥᱟᱯᱟ᱾ ᱞᱟᱦᱟ ᱨᱮᱞᱟᱝ ᱮᱱᱮᱡ ᱡᱤᱨᱟᱹ ᱰᱟᱹᱨ ᱛᱤ ᱛᱤ ᱞᱟᱝ ᱥᱟᱯᱟ᱾ ᱡᱚᱲᱫᱟ ᱯᱟᱱ ᱞᱟᱝ ᱡᱚᱢᱟ ᱡᱤᱨᱟᱹ ᱰᱟᱹᱨ ᱫᱤᱥᱚᱢ ᱦᱚᱲ ᱠᱚ ᱧᱮᱞᱮᱞᱟ᱾ ᱡᱚᱲᱫᱟ ᱯᱟᱱ ᱞᱟᱝ ᱡᱚᱢᱟ ᱡᱤᱨᱟᱹ ᱰᱟᱹᱨ ᱫᱤᱥᱚᱢ ᱦᱚᱲ ᱠᱚ ᱧᱮᱞᱮᱞᱟ᱾ ᱠᱷᱟᱴᱚ ᱢᱟᱪᱷᱟ ᱜᱮ ᱱᱟᱦᱟᱜ, ᱟᱹᱰᱤ ᱨᱟᱹᱥᱠᱟᱹ, ᱟᱹᱰᱤ ᱱᱟᱯᱟᱭ ᱟᱵᱚᱣᱟᱜ ᱵᱳᱨᱳ ᱯᱟᱛᱟ ᱧᱩᱛᱩᱢᱟᱱ ᱯᱟᱛᱟ ᱠᱟᱱᱟ ᱱᱚᱣᱟ, ᱡᱟᱦᱟᱸ ᱫᱚ ᱵᱳᱨᱳ ᱯᱟᱛᱟ, ᱢᱟᱱᱮ ᱵᱳᱨᱳ ᱵᱟᱡᱟᱨ ᱥᱩᱨ ᱨᱮ ᱢᱮᱱᱟᱜ ᱟᱠᱟᱫᱟ᱾ ᱱᱚᱣᱟ ᱫᱚ ᱵᱟᱲᱟᱭ ᱞᱮᱠᱟ ᱛᱮᱫᱚ ᱢᱟᱱ ᱫᱤᱥᱚᱢ ᱠᱟᱱᱟ ᱡᱟᱹᱱᱤᱡ᱾ ᱛᱚ ᱱᱩᱱᱟᱹᱜ ᱥᱟᱱᱛᱟᱲ ᱢᱤᱫᱴᱷᱮᱱ ᱵᱚᱱ ᱡᱟᱣᱨᱟ ᱟᱠᱟᱱᱟ ᱟᱨ ᱱᱚᱰᱮᱱᱟᱜ ᱟᱵᱚᱣᱟᱜ ᱡᱟᱦᱟᱸ ᱞᱟᱠᱪᱟᱨ, ᱟᱞᱮ ᱥᱮᱫ ᱫᱚ ᱡᱟᱦᱟᱸ ᱢᱤᱫ ᱠᱤᱛᱟᱹ ᱜᱟᱭᱟᱱ ᱪᱟᱵᱟ ᱟᱠᱟᱱ ᱞᱮᱠᱟ, ᱢᱮᱱᱠᱷᱟᱱ ᱱᱚᱰᱮ ᱦᱮᱡ ᱠᱟᱛᱮ ᱱᱚᱣᱟ ᱢᱤᱫ ᱠᱤᱛᱟᱹ ᱜᱟᱭᱟᱱ ᱱᱩᱱᱟᱹᱜ ᱱᱟᱯᱟᱭ, ᱮᱠᱫᱚᱢ ᱫᱩᱲᱩᱵ ᱠᱟᱛᱮ ᱜᱤᱧ ᱧᱮᱞ ᱟᱸᱜᱟ ᱟᱠᱟᱫᱟ᱾ ᱟᱹᱰᱤ ᱨᱟᱹᱥᱠᱟᱹ, ᱟᱹᱰᱤ ᱠᱷᱩᱥᱤ᱾ ᱟᱨ ᱱᱚᱣᱟ ᱤᱧᱟᱹᱜ ᱦᱮᱡ ᱫᱚ ᱦᱟᱸᱜ ᱥᱮᱠᱮᱱᱰ ᱴᱟᱭᱤᱢ ᱠᱟᱱᱟ᱾ 2019 ᱨᱮ ᱯᱷᱟᱥᱴ ᱦᱮᱡ ᱞᱮᱱᱟᱹᱧ ᱟᱨ ᱱᱚᱣᱟ ᱫᱚ ᱥᱮᱠᱮᱱᱰ᱾ ᱞᱟᱦᱟ ᱥᱮᱨᱢᱟᱢ ᱦᱮᱡ ᱞᱮᱱᱟ ᱟᱨ ᱱᱤᱭᱟᱹ ᱥᱮᱨᱢᱟ ᱚᱠᱟ ᱞᱮᱠᱟ ᱯᱷᱟᱨᱟᱠ ᱮᱢ ᱵᱩᱡᱽ ᱠᱮᱫ ᱛᱟᱵᱚᱱᱟ? 2019 ᱫᱚ ᱱᱚᱰᱮᱱ ᱱᱚᱣᱟ ᱡᱟᱢᱛᱚᱲᱤᱭᱟᱹ ᱛᱷᱟᱱᱟ ᱚᱸᱰᱮ ᱡᱟᱦᱟᱸ ᱯᱩᱞᱤᱥ ᱯᱷᱟᱹᱲᱤ ᱢᱮᱱᱟᱜᱼᱟ, ᱚᱸᱰᱮᱱᱤᱡ OC ᱱᱤᱡᱮ ᱛᱮᱧᱟᱝ ᱛᱟᱦᱮᱸ ᱠᱟᱱᱟᱭ᱾ ᱟᱫᱚ ᱩᱱᱤ ᱱᱚᱰᱮ ᱯᱳᱥᱴᱤᱝ ᱛᱟᱦᱮᱸ ᱠᱟᱱ ᱛᱟᱭᱟ, ᱩᱱᱤ ᱥᱟᱞᱟᱜ ᱜᱮ ᱦᱮᱡ ᱞᱤᱱᱟᱹᱧ᱾ ᱟᱨ ᱧᱮᱞ ᱠᱮᱫᱟᱞᱤᱧ, ᱩᱱᱟᱹᱜ ᱫᱚ ᱩᱱ ᱫᱚ ᱨᱟᱹᱥᱠᱟᱹ ᱵᱟᱹᱧ ᱵᱩᱡᱷᱟᱹᱣ ᱠᱟᱫᱟ, ᱪᱮᱫᱟᱜ ᱥᱮ ᱩᱱ ᱫᱚ ᱱᱚᱣᱟ ᱠᱚᱨᱮ ᱩᱱᱟᱹᱜ ᱩᱯᱨᱩᱢ ᱦᱚᱲ ᱵᱟᱝ ᱠᱚ ᱛᱟᱦᱮᱸ ᱠᱟᱱᱟ᱾ ᱦᱚᱭᱟᱝ ᱦᱚᱭᱟᱝ ᱧᱮᱞ ᱠᱮᱜᱼᱟᱹᱧ, ᱪᱟᱞᱟᱣ ᱱᱟᱹᱧ, ᱢᱮᱱᱠᱷᱟᱱ ᱱᱤᱭᱟᱹ ᱫᱷᱟᱣ ᱦᱮᱡ ᱠᱟᱛᱮ ᱢᱤᱫ ᱡᱟᱸᱜᱟ ᱯᱟᱹᱣᱲᱤ ᱞᱟᱦᱟᱭᱮᱜᱼᱟᱹᱧ ᱥᱮ ᱵᱟᱝ, ᱩᱱᱟᱹᱜ ᱩᱯᱨᱩᱢ ᱜᱟᱛᱮ ᱠᱚ, ᱵᱚᱭᱦᱟ ᱢᱤᱥᱨᱟ ᱠᱚᱠᱚ ᱧᱟᱢᱚᱜ ᱠᱟᱱᱟ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱛᱟᱨᱯᱚᱨ ᱡᱟᱦᱟᱸᱭ ᱵᱟᱵᱟ ᱦᱚᱲ ᱠᱚ, ᱡᱟᱦᱟᱸᱭ ᱥᱤᱱᱤᱭᱟᱨ ᱦᱚᱲ ᱠᱚᱦᱚᱸ, ᱡᱟᱦᱟᱸᱭ ᱱᱚᱣᱟ ᱯᱩᱨᱩᱞᱤᱭᱟᱹ ᱰᱤᱥᱴᱨᱤᱠᱴ ᱨᱮᱱ ᱥᱮ ᱮᱴᱟᱜ ᱠᱷᱚᱱᱟᱜ ᱡᱟᱦᱟᱸᱭ ᱠᱚᱠᱚ ᱦᱮᱡ ᱟᱠᱟᱱᱟ, ᱩᱱᱠᱩ ᱠᱚᱦᱚᱸ ᱧᱟᱢ ᱠᱟᱛᱮ ᱨᱚᱯᱚᱲ ᱦᱩᱭᱩᱜ ᱠᱟᱱᱟ, ᱟᱹᱰᱤ ᱵᱷᱟᱜᱮ ᱵᱩᱡᱷᱟᱹᱣ ᱠᱟᱱᱟ᱾ ᱮᱵᱚᱝ ᱱᱤᱭᱟᱹ ᱫᱷᱟᱣ ᱫᱚ ᱜᱟᱭᱟᱱ ᱟᱢᱫᱟᱧ ᱧᱮᱞ ᱟᱠᱟᱫᱼᱟ᱾ ᱮᱠᱟᱞ ᱜᱮ ᱱᱚᱰᱮ ᱫᱮᱥ ᱫᱤᱥᱚᱢ ᱠᱷᱚᱱ ᱟᱹᱰᱤ ᱟᱭᱢᱟ ᱦᱚᱲ ᱠᱚ ᱦᱮᱡ ᱥᱮᱴᱮᱨᱚᱜ ᱠᱟᱱᱟ᱾ ᱡᱟᱦᱟᱱᱟᱜ ᱠᱤ ᱟᱱᱟᱴ ᱮᱴᱠᱮᱴᱚᱬᱮ ᱠᱤ ᱟᱢᱟᱜ ᱢᱮᱫ ᱨᱮᱢ ᱧᱮᱞ ᱥᱚᱫᱚᱨ ᱠᱮᱫᱟ ᱚᱱᱠᱟᱱᱟᱜ? ᱵᱟᱝ, ᱟᱱᱟᱴ ᱫᱚ ᱵᱟᱝᱟ᱾ ᱱᱚᱰᱮᱱ ᱡᱟᱦᱟᱸᱭ ᱠᱚᱢᱤᱴᱤ ᱠᱚ ᱢᱮᱱᱟᱜ ᱟᱠᱟᱫ ᱠᱚᱣᱟ, ᱱᱚᱰᱮᱱᱟᱜ ᱡᱟᱦᱟᱸ ᱟᱠᱚ ᱡᱟᱦᱟᱸ ᱠᱩᱨᱩᱢᱩᱴᱩ, ᱫᱤᱥᱚᱢ ᱦᱚᱲ ᱞᱟᱹᱜᱤᱫ ᱟᱛᱟᱝ ᱫᱟᱨᱟᱢ ᱞᱟᱹᱜᱤᱫ ᱡᱟᱦᱟᱸ ᱵᱮᱵᱚᱥᱛᱷᱟ ᱞᱟᱹᱠᱛᱤ ᱢᱮᱱᱟᱜᱼᱟ, ᱚᱱᱠᱟ ᱟᱹᱰᱤ ᱱᱟᱯᱟᱭ ᱵᱮᱵᱚᱥᱛᱷᱟ ᱫᱚᱠᱚ ᱫᱚᱦᱚ ᱟᱠᱟᱫᱟ᱾ ᱛᱚ ᱯᱨᱚᱵᱞᱮᱢ ᱫᱚ ᱢᱤᱫᱴᱟᱝ ᱜᱮ, ᱡᱮ ᱟᱯᱟᱜ ᱞᱮᱱᱠᱷᱟᱱ, ᱜᱟᱛᱮ ᱥᱟᱞᱟᱜ ᱮᱢ ᱟᱯᱟᱜ ᱞᱮᱱᱠᱷᱟᱱ ᱵᱟᱢ ᱧᱟᱯᱟᱢ ᱨᱩᱣᱟᱹᱲᱟ, ᱢᱟᱱᱮ ᱱᱮᱴᱣᱟᱨᱠ ᱟᱹᱰᱤ ᱜᱮ ᱯᱨᱚᱵᱞᱮᱢᱮᱜᱼᱟᱭ᱾ ᱱᱚᱣᱟ ᱫᱚ ᱱᱟᱜ ᱟᱵᱚᱣᱟᱜ ᱛᱤ ᱨᱮᱫᱚ ᱚᱠᱚᱭ ᱦᱚᱸ ᱵᱟᱹᱱᱩᱜᱼᱟ, ᱱᱚᱣᱟ ᱯᱨᱚᱵᱞᱮᱢ ᱫᱚ ᱟᱵᱚ ᱫᱚ ᱵᱟᱝᱵᱚᱱ ᱥᱚᱞᱵᱷ ᱠᱮᱭᱟ᱾ ᱱᱩᱱᱟᱹᱜ ᱦᱚᱲ ᱵᱚᱱ ᱡᱟᱹᱥᱛᱤ ᱟᱠᱟᱱᱟ, ᱡᱟᱦᱟᱸ ᱫᱚ ᱱᱮᱴᱣᱟᱨᱠ ᱦᱚᱸᱭ ᱡᱟᱢ ᱟᱠᱟᱱ ᱛᱮ ᱯᱷᱳᱱ ᱛᱮᱦᱚᱸ ᱟᱨ ᱢᱤᱫ ᱦᱚᱲ ᱥᱟᱞᱟᱜ ᱵᱟᱵᱚᱱ ᱧᱟᱯᱟᱢ ᱫᱟᱲᱮᱭᱟᱜ ᱠᱟᱱᱟ᱾ ᱢᱟᱹᱱᱢᱤ ᱠᱚᱣᱟᱜ ᱚᱱᱠᱟᱱ ᱟᱱᱟᱴ ᱠᱚ ᱪᱮᱫ ᱦᱚᱸ ᱵᱟᱹᱱᱩᱜᱼᱟ? ᱢᱟᱹᱱᱢᱤ ᱠᱚ, ᱟᱵᱚ ᱢᱟᱹᱱᱢᱤ ᱠᱚᱣᱟᱜ ᱟᱱᱟᱴ ᱫᱚ, ᱯᱚᱨᱤᱥᱮᱵᱟ ᱡᱟᱦᱟᱸ ᱫᱚᱨᱠᱟᱨ᱾ ᱯᱚᱨᱤᱥᱮᱵᱟ ᱫᱚ ᱚᱱᱠᱟ ᱫᱚ ᱴᱷᱤᱠ ᱴᱷᱟᱠ ᱜᱮᱭᱟ, ᱮᱱᱛᱮ ᱨᱮᱦᱚᱸ ᱟᱵᱚ ᱢᱟᱹᱱᱢᱤᱭᱟᱜ ᱪᱟᱦᱤᱫᱟ ᱫᱚ ᱵᱟᱝᱵᱚᱱ ᱯᱩᱨᱚᱱ ᱫᱟᱲᱮᱭᱟᱜᱼᱟ᱾ ᱮᱱᱛᱮ ᱨᱮᱦᱚᱸ ᱠᱤᱪᱷᱩ ᱟᱱᱟᱴ ᱫᱚ ᱢᱮᱱᱟᱜ ᱜᱮᱭᱟ, ᱟᱨ ᱟᱱᱟᱴ ᱫᱚ ᱛᱟᱦᱮᱱ ᱜᱮᱭᱟ᱾ ᱮᱱᱛᱮ ᱨᱮᱦᱚᱸ ᱡᱷᱚᱛᱚ ᱦᱚᱲ ᱜᱚᱲᱚ ᱥᱚᱯᱚᱦᱚᱫ, ᱡᱷᱚᱛᱚ ᱦᱚᱲᱟᱜ ᱡᱟᱦᱟᱸ ᱛᱤᱱᱟᱹᱜ ᱦᱚᱲ ᱵᱚᱱ ᱦᱮᱡ ᱟᱠᱟᱱᱟ, ᱮᱠᱮ ᱚᱯᱚᱨᱮ ᱠᱮ ᱡᱩᱫᱤ ᱟᱵᱚ ᱜᱚᱲᱚ ᱥᱚᱯᱚᱦᱚᱫ ᱵᱚᱱ ᱮᱢᱟ, ᱛᱟᱦᱚᱞᱮ ᱚᱱᱟ ᱟᱱᱟᱴ ᱠᱚᱫᱚ ᱚᱱᱠᱟ ᱫᱚ ᱵᱟᱭ ᱛᱟᱦᱮᱱᱟ, ᱮᱵᱚᱝ ᱟᱱᱟᱴ ᱠᱟᱹᱡ ᱠᱟᱹᱡ ᱛᱟᱦᱮᱱ ᱨᱮᱦᱚᱸ ᱚᱱᱟ ᱥᱚᱞᱦᱮ ᱨᱮᱭᱟᱜ ᱵᱚᱱ ᱪᱮᱥᱴᱟᱭᱟ ᱡᱷᱚᱛᱚ ᱠᱚᱛᱮ ᱜᱮ᱾